ᱟᱨ ᱛᱤᱦᱤᱧ ᱡᱷᱟᱲᱠᱷᱚᱸᱰ ᱯᱚᱱᱚᱛ ᱨᱮ ᱵᱟᱡᱮᱴ ᱥᱮᱥᱚᱱ ᱦᱩᱭ ᱠᱟᱱᱟ, ᱵᱟᱡᱮᱴ ᱠᱚ ᱯᱮᱥ ᱟᱠᱟᱫᱟ, ᱚᱱᱟ ᱵᱟᱵᱚᱛ ᱛᱮᱜᱮ ᱵᱚᱱ ᱧᱮᱞᱟ᱾ ᱡᱷᱟᱲᱠᱷᱚᱸᱰ ᱵᱤᱫᱷᱟᱱ ᱥᱚᱵᱷᱟ ᱨᱮ ᱯᱷᱤᱱᱟᱱᱥ ᱢᱤᱱᱤᱥᱴᱟᱨ ᱰᱚᱠᱴᱚᱨ ᱨᱟᱢᱮᱥᱣᱚᱨ ᱳᱨᱟᱣ ᱡᱷᱟᱲᱠᱷᱚᱸᱰ ᱵᱟᱡᱮᱴ 2023-24 ᱮ ᱥᱚᱫᱚᱨ ᱟᱠᱟᱫᱟ, ᱡᱟᱦᱟᱸ ᱨᱮ ᱧᱮᱞᱚᱜᱚᱜ ᱠᱟᱱᱟ ᱡᱮ 1,16,418 ᱠᱳᱴᱤ ᱴᱟᱠᱟ ᱨᱮᱱᱟᱜ ᱵᱟᱡᱮᱴ ᱮ ᱥᱚᱫᱚᱨ ᱟᱠᱟᱫᱟ᱾ ᱟᱨ ᱱᱚᱣᱟ ᱵᱟᱡᱮᱴ ᱛᱮ ᱟᱹᱛᱩ ᱴᱚᱴᱷᱟ ᱨᱮᱱᱟᱜ ᱩᱛᱱᱟᱹᱣ, ᱛᱤᱠᱥᱟᱹ, ᱥᱮᱪᱮᱫ ᱪᱮᱛᱟᱱ ᱨᱮ ᱡᱟᱹᱥᱛᱤ ᱠᱚ ᱢᱮᱫ ᱞᱩᱛᱩᱨ ᱟᱠᱟᱫᱟ᱾ ᱟᱨ ᱱᱚᱣᱟ ᱥᱟᱶᱛᱮ ᱮᱜᱽᱨᱤᱠᱟᱞᱪᱟᱨ ᱞᱟᱹᱜᱤᱫ ᱳᱰᱤᱥᱟ ᱯᱚᱱᱚᱛ ᱞᱮᱠᱟ ᱢᱤᱞᱮᱴ ᱢᱤᱥᱚᱱ ᱮᱛᱚᱦᱚᱵ ᱨᱮᱱᱟᱜ ᱠᱟᱛᱷᱟ ᱦᱚᱸᱠᱚ ᱩᱪᱷᱟᱹᱱ ᱛᱚᱨᱟᱣ ᱟᱠᱟᱫᱟ᱾ ᱟᱨ ᱛᱮᱦᱮᱧᱟᱜ ᱱᱚᱣᱟ ᱡᱷᱟᱲᱠᱷᱚᱸᱰ ᱵᱟᱡᱮᱴ ᱨᱮ ᱪᱮᱫ ᱪᱮᱫ ᱠᱚ ᱦᱩᱭ ᱥᱟᱹᱛ ᱟᱠᱟᱱᱟ ᱥᱮ ᱚᱠᱟ ᱥᱮᱠᱴᱚᱨ ᱨᱮ ᱛᱤᱱᱟᱹᱜ ᱠᱟᱹᱣᱰᱤ ᱠᱚ ᱮᱢᱚᱜᱚᱜ ᱠᱟᱱᱟ, ᱚᱱᱟ ᱵᱟᱵᱚᱛ ᱛᱮ ᱧᱮᱞ ᱞᱮᱜᱮ ᱵᱚᱱ ᱥᱟᱢᱮᱞᱟᱭ ᱥᱟᱹᱦᱤᱡ᱾ ᱡᱷᱟᱲᱠᱷᱚᱸᱰ ᱵᱤᱫᱷᱟᱱ ᱥᱚᱵᱷᱟ ᱵᱟᱡᱮᱴ ᱥᱮᱥᱚᱱ ᱨᱮᱭᱟᱜ ᱛᱮᱦᱮᱧ ᱢᱚᱬᱮ ᱢᱟᱦᱟ ᱟᱨ ᱛᱮᱦᱮᱧᱟᱜ ᱱᱚᱣᱟ ᱢᱟᱦᱟ ᱨᱮ ᱡᱷᱟᱲᱠᱷᱚᱸᱰ ᱨᱤᱱᱤᱡ ᱠᱟᱹᱣᱰᱤ ᱟᱹᱨᱤ ᱢᱚᱱᱛᱨᱤ ᱰᱟᱠᱛᱟᱨ ᱨᱟᱢᱮᱥᱣᱚᱨ ᱳᱨᱟᱣ 1,16,418 ᱠᱳᱴᱤ ᱴᱟᱠᱟ ᱨᱮᱭᱟᱜ ᱵᱟᱡᱮᱴ ᱮ ᱥᱚᱫᱚᱨ ᱠᱮᱫᱟᱭ᱾ ᱱᱚᱣᱟ ᱡᱟᱦᱟᱸ ᱵᱟᱡᱮᱴ ᱵᱤᱫᱷᱟᱱ ᱥᱚᱵᱷᱟ ᱨᱮᱭᱟᱜ ᱥᱚᱫᱚᱱ ᱨᱮ ᱩᱪᱷᱟᱹᱱ ᱮᱱᱟ, ᱡᱟᱦᱟᱸ ᱨᱮ ᱟᱛᱳ ᱴᱚᱴᱷᱟ ᱠᱚ ᱞᱟᱹᱜᱤᱫ ᱛᱮ ᱩᱛᱱᱟᱹᱣ, ᱪᱟᱥᱵᱟᱥ, ᱛᱤᱠᱪᱷᱟᱹ, ᱥᱟᱪᱮᱫ ᱪᱮᱛᱟᱱ ᱨᱮ ᱡᱟᱹᱥᱛᱤ ᱠᱟᱛᱮ ᱠᱚ ᱢᱮᱫ ᱞᱩᱛᱩᱨ ᱟᱠᱟᱫᱟ᱾ ᱱᱚᱣᱟ ᱠᱚ ᱥᱟᱶ ᱥᱟᱶᱛᱮ ᱟᱨᱦᱚᱸ ᱟᱹᱰᱤ ᱜᱟᱱ ᱱᱟᱣᱟ ᱱᱟᱣᱟ ᱭᱳᱡᱚᱱᱟ ᱵᱟᱵᱚᱛ ᱛᱮᱠᱚ ᱩᱪᱷᱟᱹᱱ ᱟᱠᱟᱫᱟ᱾ ᱯᱚᱱᱚᱛ ᱨᱮᱱ ᱪᱟᱹᱥᱤ ᱠᱚᱣᱟᱜ ᱤᱱᱠᱟᱢ ᱪᱮᱠᱟ ᱵᱟᱹᱲᱛᱤᱜᱼᱟ, ᱱᱚᱣᱟ ᱠᱚ ᱵᱟᱵᱚᱛ ᱛᱮᱦᱚᱸ ᱟᱹᱰᱤ ᱜᱟᱱ ᱯᱨᱟᱵᱫᱷᱟᱱ ᱠᱚ ᱟᱹᱜᱩ ᱟᱠᱟᱫᱟ᱾ ᱱᱚᱣᱟ ᱠᱚ ᱵᱟᱵᱚᱛ ᱛᱮ ᱥᱟᱢᱮᱞᱟ ᱥᱟᱹᱦᱤᱡ ᱛᱮ ᱢᱤᱢᱤᱫ ᱠᱟᱛᱮ ᱵᱚᱱ ᱵᱟᱲᱟᱭᱟ᱾ ᱯᱩᱭᱞᱩ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮ ᱳᱞᱰ ᱯᱮᱱᱥᱚᱱ ᱱᱤᱛᱤ ᱞᱟᱹᱜᱩ, ᱯᱚᱱᱚᱛ ᱨᱮ ᱯᱚᱨᱭᱚᱴᱚᱱ ᱱᱤᱛᱤ ᱵᱮᱱᱟᱜᱼᱟ, ᱫᱩᱢᱠᱟ ᱟᱨ ᱵᱳᱠᱟᱨᱳ ᱨᱮ ᱩᱰᱟᱹᱱ ᱜᱟᱹᱰᱤ ᱮᱛᱚᱦᱚᱵᱚᱜᱼᱟ, ᱯᱚᱱᱚᱛ ᱨᱮ ᱱᱟᱣᱟ MMI ᱱᱤᱛᱤ ᱞᱟᱹᱜᱩᱜᱼᱟ, ᱯᱚᱱᱚᱛ ᱨᱮ ᱱᱟᱣᱟ ᱤᱱᱰᱟᱥᱴᱨᱤ ᱟᱹᱜᱩᱭ ᱨᱮᱭᱟᱜ ᱭᱳᱡᱚᱱᱟ, ᱯᱚᱱᱚᱛ ᱨᱮ ᱠᱷᱟᱫᱽᱫᱚ ᱪᱮᱛᱟᱱ ᱨᱮ ᱡᱟᱹᱥᱛᱤ ᱩᱛᱱᱟᱹᱣ ᱞᱟᱹᱜᱤᱫ ᱛᱮ ᱡᱳᱨ, ᱫᱤᱠᱪᱷᱟᱹ ᱟᱠᱟᱱ ᱦᱚᱲ ᱠᱚ ᱟᱹᱰᱤ ᱠᱚᱢ ᱨᱮᱴ ᱛᱮ ᱮᱢᱵᱩᱞᱮᱱᱥ ᱧᱟᱢ ᱦᱚᱪᱚ ᱞᱟᱹᱜᱤᱫ ᱛᱮ ᱯᱟᱹᱣᱲᱤ, PM Gramin ᱥᱚᱲᱚᱠ ᱭᱳᱡᱚᱱᱟ ᱦᱚᱛᱮᱡ ᱛᱮ ᱱᱟᱣᱟ ᱰᱟᱦᱟᱨ ᱟᱨ ᱯᱩᱞ ᱵᱮᱱᱟᱣ ᱦᱚᱪᱚ ᱞᱟᱹᱜᱤᱫ ᱛᱮ ᱭᱳᱡᱚᱱᱟ, ᱥᱤᱨᱟᱹ ᱢᱚᱱᱛᱨᱤ ᱥᱟᱨᱛᱷᱤ ᱭᱳᱡᱚᱱᱟ ᱦᱚᱛᱮᱡ ᱛᱮ ᱡᱩᱣᱟᱹᱱ ᱠᱚ ᱠᱚᱣᱥᱚᱞᱭᱚ ᱯᱚᱨᱤᱠᱥᱚᱱ ᱮᱢᱚᱜ ᱨᱮᱭᱟᱜ ᱯᱟᱹᱣᱲᱤ, ᱯᱚᱱᱚᱛ ᱨᱮ 2 ᱠᱟᱨᱳᱲ 60 ᱞᱟᱠᱷ ᱡᱩᱣᱟᱹᱱ ᱠᱚ ᱯᱷᱨᱤ ᱛᱮ ᱨᱟᱥᱚᱱ ᱠᱚ ᱮᱢᱟ ᱠᱚ ᱠᱟᱱᱟ᱾ ᱡᱚᱞ ᱡᱤᱵᱚᱱ ᱢᱤᱥᱚᱱ ᱞᱮᱠᱟᱛᱮ 61 ᱞᱟᱠᱷ ᱟᱛᱳ ᱨᱮᱱ ᱦᱚᱲ ᱠᱚ ᱥᱩᱫᱽᱫᱷᱚ ᱯᱮᱭᱚᱡᱚᱞ ᱞᱟᱹᱜᱤᱫ ᱛᱮ ᱭᱳᱡᱚᱱᱟ ᱞᱮᱠᱟᱛᱮ ᱱᱤᱛ ᱠᱟᱹᱢᱤ ᱦᱚᱨᱟ ᱪᱟᱞᱟᱜ ᱠᱟᱱᱟ᱾ ᱡᱷᱟᱲᱠᱷᱚᱸᱰ ᱯᱚᱱᱚᱛ ᱨᱮ ᱟᱹᱰᱤ ᱜᱟᱱ ᱦᱚᱱᱚᱛ ᱨᱮ ᱡᱷᱤᱡᱩᱜᱼᱟ ᱱᱟᱣᱟ ᱯᱚᱞᱤᱴᱮᱠᱱᱤᱠ ᱠᱚᱞᱮᱡᱽ᱾ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱦᱳᱥᱴᱮᱞ ᱠᱚᱨᱮ ᱦᱚᱸ ᱦᱩᱭᱩᱜᱼᱟ ᱩᱛᱱᱟᱹᱣ ᱨᱮᱭᱟᱜ ᱠᱟᱹᱢᱤ᱾ ᱡᱷᱟᱲᱠᱷᱚᱸᱰ ᱯᱚᱱᱚᱛ ᱨᱮ ᱵᱟᱪᱷᱟᱣ ᱟᱠᱟᱱ ᱥᱠᱩᱞ ᱠᱚᱨᱮ ᱵᱟᱝᱞᱟ ᱟᱨ ᱳᱰᱤᱭᱟ ᱵᱷᱟᱥᱟ ᱛᱮᱦᱚᱸ ᱥᱟᱪᱮᱫ ᱦᱩᱭᱩᱜᱼᱟ᱾ ᱯᱚᱱᱚᱛ ᱨᱮᱭᱟᱜ ᱟᱹᱰᱤ ᱜᱟᱱ ᱥᱠᱩᱞ ᱠᱚᱨᱮ ᱠᱚᱲᱟ ᱯᱟᱹᱴᱷᱩᱣᱟᱹ ᱟᱨ ᱠᱩᱲᱤ ᱜᱤᱫᱽᱨᱟᱹ ᱯᱟᱹᱴᱷᱩᱣᱟᱹ ᱠᱚ ᱞᱟᱹᱜᱤᱫ ᱛᱮ ᱵᱷᱮᱜᱟᱨ ᱵᱷᱮᱜᱟᱨ ᱴᱚᱭᱞᱮᱴ ᱦᱚᱸ ᱵᱮᱱᱟᱜᱼᱟ᱾ 80 ᱜᱚᱴᱟᱝ ᱩᱛᱠᱨᱤᱥᱴ ᱵᱤᱫᱽᱫᱟᱞᱚᱭ ᱟᱨ 325 ᱜᱚᱴᱟᱝ ᱯᱨᱚᱠᱷᱚᱸᱰ ᱞᱮᱵᱮᱞ ᱨᱮᱭᱟᱜ ᱥᱠᱩᱞ ᱠᱚᱨᱮ ᱢᱤᱫ ᱥᱟᱶᱛᱮ 4000 ᱜᱨᱟᱢ ᱯᱚᱧᱪᱟᱭᱮᱛ ᱨᱮ ᱠᱟᱹᱢᱤ ᱦᱚᱨᱟ ᱛᱚᱸᱜᱮ ᱨᱮ ᱢᱮᱱᱟᱜ ᱟᱠᱟᱫᱟ᱾ 1888 ᱯᱚᱧᱪᱟᱭᱮᱛ ᱨᱮ ᱡᱤᱨᱳ ᱰᱨᱚᱯ ᱟᱣᱩᱴ ᱩᱪᱷᱟᱹᱱ ᱟᱠᱟᱱᱟ᱾ ᱦᱮᱢᱚᱱᱛ ᱥᱚᱨᱠᱟᱨ ᱯᱟᱦᱴᱟ ᱠᱷᱚᱱᱟᱜ ᱥᱟᱱᱟᱢ ᱯᱚᱧᱪᱟᱭᱮᱛ ᱨᱮᱜᱮ ᱡᱤᱨᱳ ᱰᱨᱚᱯ ᱟᱣᱩᱴ ᱯᱚᱧᱪᱟᱭᱮᱛ ᱵᱮᱱᱟᱣ ᱨᱮᱭᱟᱜ ᱴᱟᱨᱜᱮᱴ᱾ ᱟᱝᱜᱟᱱᱵᱟᱲᱤ ᱥᱮᱵᱤᱠᱟ ᱠᱚ ᱧᱟᱢ ᱟᱠᱚ ᱥᱢᱟᱨᱴᱯᱷᱳᱱ᱾ ᱯᱚᱱᱚᱛ ᱨᱮ 800 ᱱᱟᱣᱟ ᱟᱝᱜᱟᱱᱵᱟᱲᱤ ᱵᱷᱚᱵᱚᱱ ᱵᱮᱱᱟᱜᱼᱟ᱾ ᱯᱚᱱᱚᱛ ᱨᱮ ᱥᱟᱨᱵᱚᱡᱚᱱ ᱯᱮᱱᱥᱚᱱ ᱞᱟᱹᱜᱤᱫ ᱛᱮ 2131 ᱠᱳᱴᱤ ᱴᱟᱠᱟ ᱵᱟᱡᱮᱴ ᱯᱟᱥ ᱟᱠᱟᱱᱟ᱾ ᱯᱚᱧᱪᱟᱭᱮᱛ ᱨᱟᱡᱽ ᱞᱟᱹᱜᱤᱫ ᱛᱮ 1968 ᱠᱳᱴᱤ ᱴᱟᱠᱟ ᱵᱟᱡᱮᱴ ᱩᱪᱷᱟᱹᱱ ᱟᱠᱟᱱᱟ᱾ ᱯᱚᱧᱪᱟᱭᱮᱛ ᱥᱚᱪᱤᱵᱟᱞᱚᱭ ᱨᱮ ᱱᱤᱛ ᱴᱤᱵᱷᱤ ᱠᱚ ᱵᱟᱹᱭᱥᱟᱹᱭᱟ᱾ ᱯᱚᱧᱪᱟᱭᱮᱛ ᱨᱟᱡᱽ ᱞᱮᱠᱟᱛᱮ ᱯᱚᱧᱪᱟᱭᱮᱛ ᱨᱮ ᱜᱮᱭᱟᱱ ᱠᱮᱱᱫᱨᱚ ᱨᱮᱭᱟᱜ ᱛᱷᱟᱯᱚᱱ ᱦᱩᱭᱩᱜᱼᱟ᱾ ᱡᱚᱞ ᱥᱚᱝᱥᱟᱫᱷᱚᱱ ᱵᱤᱵᱷᱟᱜᱽ ᱞᱟᱹᱜᱤᱫ ᱛᱮ 1964 ᱠᱳᱴᱤ ᱴᱟᱠᱟ ᱨᱮᱭᱟᱜ ᱵᱟᱡᱮᱴ ᱥᱚᱫᱚᱨ ᱟᱠᱟᱱᱟ᱾ ᱢᱚᱱᱨᱮᱜᱟ ᱨᱮᱭᱟᱜ ᱠᱟᱹᱢᱤ ᱞᱟᱹᱜᱤᱫ ᱛᱮ 9 ᱠᱳᱴᱤ ᱢᱟᱱᱚᱵ ᱫᱤᱵᱚᱥ ᱞᱟᱹᱜᱤᱫ ᱛᱮ ᱴᱟᱨᱜᱮᱴ ᱠᱚ ᱫᱚᱦᱚ ᱟᱠᱟᱫᱟ᱾ ᱯᱚᱱᱚᱛ ᱨᱮ ᱢᱤᱞᱮᱴ ᱢᱤᱥᱚᱱ ᱭᱳᱡᱚᱱᱟ ᱞᱟᱹᱜᱤᱫ ᱛᱮ 50 ᱠᱳᱴᱤ ᱴᱟᱠᱟ ᱨᱮᱭᱟᱜ ᱯᱨᱚᱥᱛᱟᱵ ᱥᱚᱫᱚᱨ ᱟᱠᱟᱱᱟ᱾ ᱡᱮᱱᱟᱨᱮᱞ ᱴᱚᱴᱷᱟ ᱞᱟᱹᱜᱤᱫ ᱛᱮ 33 ᱠᱳᱴᱤ 700 ᱠᱳᱴᱤ ᱴᱟᱠᱟ᱾ ᱪᱟᱹᱥᱤ ᱠᱚ ᱥᱤᱪᱟᱭ ᱨᱮᱭᱟᱜ ᱞᱟᱵᱷ ᱠᱚ ᱧᱟᱢᱟ ᱟᱨ ᱩᱱᱠᱩ ᱞᱟᱹᱜᱤᱫ ᱛᱮ ᱟᱹᱰᱤ ᱜᱟᱱ ᱯᱟᱹᱣᱲᱤ ᱦᱚᱸ ᱞᱟᱦᱟᱜᱼᱟ᱾ ᱯᱚᱱᱚᱛ ᱨᱮ ᱛᱤᱦᱤᱧ ᱪᱟᱥᱵᱟᱥ ᱞᱮᱠᱟᱛᱮ ᱥᱚᱨᱠᱟᱨ ᱱᱚᱣᱟ ᱡᱚᱥ ᱠᱟᱫᱟ ᱡᱮ ᱪᱤᱠᱟᱛᱮ ᱪᱟᱹᱥᱤ ᱠᱚᱣᱟᱜ ᱤᱱᱠᱟᱢ ᱡᱟᱹᱥᱛᱤᱜᱼᱟ᱾ ᱱᱚᱣᱟ ᱵᱟᱡᱮᱴ ᱨᱮ 15% ᱡᱟᱹᱥᱛᱤ ᱟᱠᱟᱫᱟ ᱠᱚ ᱢᱮᱱᱛᱮ ᱞᱟᱹᱭ ᱠᱮᱫᱟᱭ ᱠᱟᱹᱣᱰᱤ ᱟᱹᱨᱤ ᱢᱚᱱᱛᱨᱤ᱾ ᱥᱟᱶᱛᱮ ᱞᱟᱹᱭ ᱠᱮᱫᱟ ᱡᱮ ᱟᱵᱚ ᱪᱤᱠᱟᱛᱮ ᱛᱤᱸᱜᱩ ᱠᱮᱴᱮᱡ ᱫᱟᱲᱮᱭᱟᱜ ᱵᱚᱱ, ᱚᱱᱟ ᱨᱮᱭᱟᱜ ᱯᱟᱹᱣᱲᱤ ᱞᱟᱦᱟᱭᱮᱫᱟᱭ ᱥᱚᱨᱠᱟᱨ᱾ ᱥᱟᱶ ᱥᱟᱶᱛᱮ ᱱᱚᱣᱟ ᱦᱚᱸ ᱞᱟᱹᱭ ᱠᱮᱫᱟ ᱡᱮ ᱱᱚᱣᱟ ᱵᱟᱡᱮᱴ ᱫᱚ ᱫᱚᱞᱤᱛ, ᱜᱟᱹᱨᱤᱵ ᱟᱨ ᱥᱟᱫᱷᱟᱨᱚᱱ ᱦᱚᱲ ᱠᱚ ᱞᱟᱹᱜᱤᱫ ᱛᱮ ᱱᱟᱯᱟᱭ ᱢᱮᱱᱟᱜ ᱟᱠᱟᱫᱟ ᱟᱨ ᱡᱟᱦᱟᱸ ᱞᱮᱠᱟ ᱩᱱᱠᱩ ᱯᱟᱦᱴᱟ ᱠᱷᱚᱱᱟᱜ ᱟᱥ ᱛᱟᱦᱮᱸ ᱠᱟᱱᱟ, ᱚᱱᱟ ᱠᱚ ᱥᱟᱱᱟᱢ ᱠᱩᱠᱢᱩ ᱱᱚᱣᱟ ᱵᱟᱡᱮᱴ ᱦᱚᱛᱮᱡ ᱛᱮ ᱯᱩᱨᱟᱹᱜᱼᱟ ᱢᱮᱱᱛᱮ ᱦᱚᱸ ᱯᱷᱟᱭᱱᱟᱱᱥ ᱢᱤᱱᱤᱥᱴᱟᱨ ᱨᱟᱢᱮᱥᱣᱚᱨ ᱳᱨᱟᱸᱣ ᱞᱟᱹᱭ ᱠᱮᱫᱟᱭ᱾ हम ये बताना चाहते हैं इस पर, ये है कि अभी 50,000 जो रखे थे हम, फेज वाइज कर रहे थे, 50,000 माफ़ करेंगे जिसका, ज़्यादा तो 50,000 वाले ही हैं। आप जानते हैं गरीब लोग हैं, कम उनको ऋण लेते हैं, कम ऋण मिलता है, केसीसी लोन वगैरह बहुत कम मिलता है, गरीब को कौन देगा ना? ये क्या बोलते हैं उसको, पैसा पर देते हैं, वो देंगे और नहीं बैंक देगा। तो सबसे ज़्यादा संख्या 50,000 कर्ज वालों की थी, करीब 9 लाख के करीबन। उसमें 50,000 को माफ़ किए हम लोग। आज के दिन में लगभग 5 लाख लोग उसमें से मुक्त हो गए हैं, कर्ज मुक्त हो गए हैं। कुछ लोग को इसलिए हम लोग लाभ नहीं पहुंचा पा रहे हैं कि उनका कर्ज एनपीए हो गया था और बैंक की अपनी पॉलिसी है कि एनपीए को माफ़ नहीं करते। हालांकि अभी हम लोग परस्यू कर रहे हैं, हमारे वित्त सचिव जी, प्रधान वित्त सचिव जी कर रहे हैं, मैं भी कर रहा हूँ, बैंकर से अभी हाल में ही मीटिंग। ᱱᱚᱣᱟ ᱡᱟᱦᱟᱸ ᱵᱟᱡᱮᱴ ᱩᱪᱷᱟᱹᱱ ᱟᱠᱟᱱᱟ, ᱱᱚᱣᱟ ᱵᱟᱡᱮᱴ ᱩᱪᱷᱟᱹᱱ ᱛᱟᱭᱚᱢ ᱫᱤᱥᱩᱣᱟᱹ ᱰᱚᱜᱚᱨᱤᱭᱟᱹ ᱠᱚ ᱛᱟᱞᱟᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟ ᱡᱮ ᱱᱚᱣᱟ ᱵᱟᱡᱮᱴ ᱛᱮ ᱦᱚᱲ ᱠᱚᱣᱟᱜ ᱟᱹᱰᱤ ᱱᱟᱯᱟᱭ ᱦᱩᱭᱩᱜᱼᱟ ᱟᱨ ᱫᱟᱨᱟᱭ ᱠᱟᱱ ᱫᱤᱱ ᱨᱮ ᱪᱟᱥᱵᱟᱥ ᱞᱟᱹᱜᱤᱫ ᱛᱮᱦᱚᱸ ᱪᱟᱹᱥᱤ ᱠᱚᱣᱟᱜ ᱟᱹᱰᱤ ᱱᱟᱯᱟᱭ ᱦᱩᱭᱩᱜᱼᱟ᱾ झारखंड की ज़रूरतें, यहाँ के आम जनों के अलावा 3.25 करोड़ लोगों के अलावा यहाँ के कई संसाधनों पर भी सरकार का बजट जाता है। और आपने देखा, सामाजिक सुरक्षा को लेकर हम लोगों ने कई ऐतिहासिक कदम उठाए, लेकिन ये इससे काम नहीं बनेगा, अभी बहुत कुछ करना बाकी है। 20 सालों में सिर्फ बजट एक कागजी कार्रवाई के रूप में देखने को मिला, लेकिन अब का बजट, इसीलिए पहले हम लोगों ने अपन बजट का नाम दिया, अब बजट का नाम हमिन के बजट है। तो इससे स्पष्ट है कि ये बजट बिल्कुल झारखंड के हितों को लेकर, यहाँ के लोगों के समस्याओं को समाधान को लेकर। ये बजट बनाया गया है। पिछले बजट के अनुपात 15% का इजाफा हुआ है। ᱥᱟᱶ ᱥᱟᱶᱛᱮ ᱠᱟᱹᱣᱰᱤ ᱟᱹᱨᱤ ᱢᱚᱱᱛᱨᱤ ᱞᱟᱹᱭ ᱠᱮᱫᱟ ᱡᱮ ᱱᱚᱣᱟ ᱵᱟᱡᱮᱴ ᱵᱮᱱᱟᱜ ᱢᱟᱲᱟᱝ ᱨᱮ ᱵᱟᱡᱮᱴ ᱯᱳᱨᱴᱟᱞ ᱦᱚᱛᱮᱡ ᱛᱮ ᱯᱚᱱᱚᱛ ᱨᱮᱱ ᱦᱚᱲ ᱠᱚᱣᱟᱜ ᱪᱮᱫ ᱨᱟᱭ ᱢᱮᱱᱟᱜ ᱠᱟᱫᱟ, ᱚᱱᱟ ᱪᱮᱛᱟᱱ ᱨᱮᱦᱚᱸ ᱟᱞᱮ ᱜᱟᱯᱟᱞᱢᱟᱨᱟᱣ ᱠᱟᱛᱮ ᱜᱮ ᱱᱚᱣᱟ ᱵᱟᱡᱮᱴ ᱫᱚᱞᱮ ᱛᱮᱭᱟᱨ ᱠᱟᱫᱟ᱾ ᱟᱨ ᱚᱱᱟ ᱞᱟᱹᱜᱤᱫ ᱛᱮ ᱱᱚᱣᱟ ᱵᱟᱡᱮᱴ ᱫᱚ ᱡᱷᱟᱲᱠᱷᱚᱸᱰ ᱯᱚᱱᱚᱛ ᱨᱮᱱ ᱦᱚᱲ ᱠᱚᱣᱟᱜ ᱡᱟᱛᱮ ᱩᱛᱱᱟᱹᱣ ᱦᱩᱭᱩᱜᱼᱟ, ᱚᱱᱟ ᱡᱚᱥ ᱠᱟᱛᱮ ᱜᱮ ᱱᱚᱣᱟ ᱛᱮᱭᱟᱨ ᱦᱩᱭ ᱠᱟᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱵᱤᱫᱷᱟᱱ ᱥᱚᱵᱷᱟ ᱨᱮ ᱯᱷᱤᱱᱟᱱᱥ ᱢᱤᱱᱤᱥᱴᱟᱨ 1,16,418 ᱠᱳᱴᱤ ᱴᱟᱠᱟ ᱨᱮᱱᱟᱜ ᱵᱟᱡᱮᱴ ᱮ ᱥᱚᱫᱚᱨ ᱟᱠᱟᱫᱟ᱾ ᱟᱨ ᱱᱚᱣᱟ ᱵᱟᱵᱚᱛ ᱛᱮ ᱢᱟᱨᱮ ᱥᱤᱮᱢ ᱵᱟᱵᱩᱞᱟᱞ ᱢᱟᱨᱟᱱᱰᱤ ᱞᱟᱹᱭ ᱟᱠᱟᱫᱟᱭ ᱡᱮ ᱵᱟᱡᱮᱴ ᱫᱚ ᱧᱮᱞ ᱡᱚᱝ ᱛᱮ ᱟᱹᱰᱤ ᱢᱟᱨᱟᱝ ᱜᱮᱭᱟ, ᱢᱮᱱᱠᱷᱟᱱ ᱵᱷᱤᱛᱤᱨ ᱨᱮᱫᱚ ᱪᱮᱫ ᱦᱚᱸ ᱵᱟᱹᱱᱩᱜᱼᱟ᱾ उन्होंने घोषणा तो किया कितना, 1,16,000 करोड़। तो हम लोगों को उम्मीदें हो गई थी कि वास्तव में इस बार झारखंड का बिल्कुल, क्या बोलते हैं उसको, कायाकल्प। लेकिन जब उसको अंदर ढूंढ करके थोड़ा सा खोजने की कोशिश की है, समझने की कोशिश की है, तो आप देखेंगे जो गांव के लोग जुड़े हुए हैं, कृषि से लोग जुड़े हुए हैं, किसानी से लोग जुड़े हुए हैं, तब कृषि है, किसानी है, सिंचाई है, जो उससे सब रिलेटेड, उसमें से आप देखेंगे तो हमें लगता है मुश्किल से 12 एक प्रतिशत बजट में प्राप्त है। तो कुल मिलाकर के भाई, जिससे यहाँ के किसान या झारखंड के लोगों की आय जैसे दोगुनी हो सकती है, तो उस पर सरकार को ध्यान देनी चाहिए। उस पर कहीं कुछ नहीं है। जो परंपरागत जो चल रहा है, उसी पर सरकार ने उसी को थोड़ा सा उन्होंने कह दिया कि मैं 15% हमने बजट को इस बार अधिक, तो उससे अभी कुछ है नहीं। ᱟᱡᱥᱩ ᱯᱟᱨᱴᱤ ᱨᱮᱱ ᱥᱮᱱᱴᱨᱟᱞ ᱯᱨᱮᱥᱤᱰᱮᱱᱴ ᱥᱩᱫᱮᱥ ᱠᱩᱢᱟᱨ ᱢᱟᱦᱟᱛᱚ ᱞᱟᱹᱭ ᱟᱠᱟᱫᱟᱭ ᱡᱮ ᱮᱲᱮ ᱥᱚᱨᱠᱟᱨ ᱟᱨ ᱮᱲᱮ ᱨᱮᱱᱟᱜ ᱵᱩᱱᱤᱭᱟᱹᱫ ᱨᱮ ᱵᱟᱡᱮᱴ ᱥᱚᱫᱚᱨ ᱟᱠᱟᱫᱟᱭ᱾ एसटी का हिस्सा है, और उसके अलावे जो रिसोर्स है हमारा, अपना अंतरिम रिसोर्स है, उससे आने वाले जो राजस्व आएगा, उसको बजट का पार्ट बना दिया जाता है। आप देखोगे अंत तक, आज 2 दिन पहले भी इनको अनुपूरक बजट में जाना पड़ा, क्योंकि इनका राजस्व कलेक्शन का जो सिस्टम है, वो बहुत कमज़ोर है। और अभी तक गवर्नमेंट डाटा नहीं दे पाती है कि पूरे साल में हमने उस बजट के आधार पर क्या किया। एक जो पिछले बार बजट आया था, अंततः सब विभाग वाइज उसके खर्च को देख लो, खर्च के हिसाब को देख लो, उसमें कई महीनों तक तो लोगों को पेमेंट नहीं मिले थे। अभी 4 महीना तक में लोग राशन नहीं खरीद पाए हैं। माने जो बजटीय स्थिति अलग अलग सब्जेक्ट में है, जो ह्यूमन इंडेक्स है, उसको भी ये लोग फुलफिल नहीं कर पाते हैं। तो आप गुब्बारा को जितना फुला लीजिए, उसका नाम कोई दे दीजिए और उसको लाखों में, करोड़ों में, अरबों में गिन लीजिए, यही है बजट इनका। मेरी नज़र में बजट अलबेला है, इसका ओर छोर ढूंढना पड़ेगा। कितना, कहाँ का ईंट है, कहाँ का रोड़ा है, कैसे बजट बना है, इसकी तुरंत प्रतिक्रिया देना बड़ी मुश्किल होगा। ᱡᱷᱟᱲᱠᱷᱚᱸᱰ ᱥᱚᱨᱠᱟᱨᱟᱜ ᱱᱚᱣᱟ ᱵᱟᱡᱮᱴ ᱢᱮᱱᱫᱚ 2023-24 ᱵᱟᱵᱚᱫ ᱛᱮ ᱴᱨᱟᱱᱥᱯᱳᱨᱴ ᱢᱤᱱᱤᱥᱴᱟᱨ ᱪᱟᱢᱯᱟᱭ ᱥᱚᱨᱮᱱ ᱞᱟᱹᱭ ᱟᱠᱟᱫᱟᱭ ᱡᱮ ᱡᱷᱟᱲᱠᱷᱚᱸᱰ ᱵᱮᱱᱟᱣ ᱛᱟᱭᱚᱢ ᱯᱚᱱᱚᱛ ᱨᱮᱱ ᱦᱚᱲ ᱠᱚᱣᱟᱜ ᱦᱤᱛ ᱨᱮ ᱟᱨ ᱱᱟᱯᱟᱭ ᱩᱭᱦᱟᱹᱨ ᱠᱟᱛᱮᱫ ᱜᱮ ᱵᱟᱡᱮᱴ ᱵᱮᱱᱟᱣ ᱟᱠᱟᱱᱟ᱾ ᱥᱟᱶᱛᱮ ᱞᱟᱹᱭ ᱟᱠᱟᱫᱟᱭ ᱡᱮ ᱥᱟᱱᱟᱢ ᱠᱚ ᱱᱚᱣᱟ ᱵᱟᱡᱮᱴ ᱨᱮᱱᱟᱜ ᱞᱟᱵᱷ ᱠᱚ ᱧᱟᱢᱟ ᱟᱨ ᱫᱟᱨᱟᱭ ᱠᱟᱱ ᱫᱤᱱ ᱨᱮ ᱯᱚᱱᱚᱛ ᱨᱮᱱᱟᱜ ᱵᱷᱮᱜᱟᱨ ᱢᱤᱫ ᱩᱯᱨᱩᱢ ᱛᱮ ᱥᱚᱨᱮᱱ ᱵᱤᱯ ᱪᱤᱛᱟᱹᱨ ᱱᱟᱥᱮ ᱦᱚᱸ बहुत बड़े कन अलग राज्य होने के झारखंड का ही बजट है, इसीलिए झारखंड प्रदेश पहचान इस शुरुआत होगी। देखिए, वो लोग क्या शब्द है, ठीक है, विपक्ष में है, आपने भी 18-20 साल चलाया है, वो 18-20 साल चलाने के बाद क्या उपलब्धि है भाई, ये प्रदेश को किस श्रेणी में ला के रख दिया है अभी? पहले अपने भी महसूस करना हो चाहे हमने क्या किया है, इसीलिए उसको शोभा नहीं देता इस तरह से अनन बलन बोल के, है ना? इसीलिए ये जो बजट है, बड़ा संतुलन है।